ᱡᱚᱦᱟᱨ᱾ ᱟᱥᱟᱭᱫᱟᱹᱧ ᱥᱟᱱᱟᱢ ᱠᱚ ᱱᱟᱯᱟᱭ ᱚᱠᱚᱡ ᱛᱮ ᱢᱮᱱᱟᱜ ᱟᱠᱟᱫ ᱛᱟᱵᱚᱱ ᱯᱮᱭᱟ᱾ ᱛᱚ ᱛᱤᱦᱤᱧ ᱪᱟᱞᱟᱜ ᱦᱩᱭᱩᱜ ᱠᱟᱱᱟ ᱦᱟᱹᱠᱩ ᱥᱟᱵ᱾ ᱯᱩᱨᱩᱞᱤᱭᱟᱹ ᱵᱟᱥ ᱥᱴᱮᱱᱰ ᱠᱷᱚᱱᱟᱜ 5 ᱠᱤᱞᱳᱢᱤᱴᱟᱨ ᱥᱟᱺᱜᱤᱧ ᱪᱟᱠᱫᱟ ᱧᱩᱛᱩᱢ ᱢᱤᱫᱴᱟᱝ ᱟᱹᱛᱩ ᱢᱮᱱᱟᱜ ᱟᱠᱟᱫᱟ᱾ ᱚᱱᱟ ᱟᱹᱛᱩ ᱨᱮᱱᱟᱜ ᱜᱮ ᱢᱤᱫᱴᱟᱝ ᱵᱟᱸᱫᱷ ᱢᱮᱱᱟᱜᱼᱟ, ᱡᱟᱦᱟᱸ ᱵᱟᱸᱫᱷ ᱨᱮᱱᱟᱜ ᱧᱩᱛᱩᱢ ᱦᱩᱭᱩᱜ ᱠᱟᱱᱟ ᱵᱚᱲᱚ ᱵᱟᱸᱫᱷ᱾ ᱚᱱᱟ ᱵᱟᱸᱫᱷ ᱨᱮᱱ ᱡᱟᱦᱟᱸᱭ ᱢᱟᱹᱞᱤᱠ ᱢᱮᱱᱟᱜ ᱠᱚᱣᱟ, ᱩᱱᱠᱩ ᱛᱤᱦᱤᱧ ᱦᱟᱹᱠᱩ ᱥᱟᱵ ᱯᱨᱚᱛᱤᱡᱳᱜᱤᱛᱟ ᱠᱚ ᱫᱚᱦᱚ ᱟᱠᱟᱫᱟ᱾ ᱚᱸᱰᱮ ᱜᱮ ᱪᱟᱞᱟᱜ ᱦᱩᱭᱩᱜ ᱠᱟᱱᱟ᱾ ᱟᱞᱮᱭᱟᱜ ᱦᱟᱹᱠᱩ ᱥᱟᱵ ᱴᱤᱢ ᱨᱮ ᱟᱞᱮ ᱢᱮᱱᱟᱜ ᱞᱮᱭᱟ ᱢᱚᱬᱮ ᱦᱚᱲ᱾ ᱤᱧ ᱢᱤᱱᱟᱹᱧᱟ, ᱥᱟᱶᱛᱮ ᱢᱮᱱᱟᱭᱟ ᱯᱩᱨᱱᱚ, ᱡᱟᱦᱟᱸᱭ ᱫᱚ ᱟᱞᱮ ᱵᱟᱸᱠᱩᱲᱟ ᱨᱮᱱ ᱜᱮ ᱠᱟᱱᱟᱭ, ᱥᱚᱢᱯᱚᱨᱠᱚ ᱛᱮ ᱵᱷᱟᱭ ᱦᱩᱭᱩᱜᱼᱟ᱾ ᱟᱨ ᱯᱮ ᱦᱚᱲ ᱠᱚ ᱦᱤᱡᱩᱜ ᱠᱟᱱᱟ ᱵᱟᱸᱠᱩᱲᱟ ᱠᱷᱚᱱᱟᱜ᱾ ᱱᱩᱠᱩ ᱯᱮ ᱦᱚᱲ ᱢᱚᱫᱽᱫᱷᱮ ᱢᱤᱫ ᱦᱚᱲ ᱫᱚ ᱦᱩᱭᱩᱜ ᱠᱟᱱᱟᱭ ᱡᱟᱶᱟᱭ, ᱡᱟᱦᱟᱸᱭ ᱫᱚ ᱱᱤᱡᱮ ᱡᱟᱶᱟᱭ ᱠᱟᱱᱟᱭ, ᱤᱧ ᱵᱳᱱ ᱨᱮᱱ ᱦᱟᱥᱵᱮᱱᱰ, ᱟᱨ ᱩᱱᱤ ᱥᱟᱶᱛᱮ ᱢᱮᱱᱟᱜ ᱠᱤᱱᱟ ᱩᱱᱤ ᱨᱮᱱ ᱜᱟᱛᱮ ᱵᱟᱨ ᱦᱚᱲ᱾ ᱛᱚ ᱪᱚᱞᱚ ᱵᱚᱱ ᱦᱟᱹᱠᱩ ᱥᱟᱵ᱾ ᱱᱤᱛᱚᱜ ᱵᱷᱳᱨ 4:30ᱴᱟ ᱠᱤ 4:45ᱴᱟ ᱜᱟᱱ ᱵᱟᱡᱟᱜ ᱠᱟᱱᱟ᱾ ᱛᱚᱠᱷᱚᱱ ᱨᱮᱱᱟᱜ ᱫᱨᱤᱥᱥᱚ, ᱟᱹᱰᱤ ᱢᱚᱡᱽ ᱯᱚᱨᱤᱵᱮᱥ, ᱟᱨ ᱡᱚᱛᱚ ᱯᱟᱨᱴᱤᱥᱤᱯᱮᱱᱴ ᱠᱚ ᱦᱮᱡ ᱟᱠᱟᱱᱟ᱾ ᱯᱩᱨᱟᱹ ᱵᱟᱸᱫᱷ ᱨᱮ ᱢᱚᱴᱟᱢᱩᱴᱤ 27ᱴᱤ ᱥᱮ 28ᱴᱤ ᱜᱷᱟᱴ ᱠᱚ ᱡᱩᱛ ᱟᱠᱟᱫᱟ᱾ ᱟᱨ ᱱᱚᱜᱼᱚᱭ ᱱᱚᱰᱮ ᱥᱮᱛᱟᱜ ᱨᱮᱜᱮ ᱢᱤᱫᱴᱟᱝ ᱞᱮ ᱧᱟᱢ ᱟᱠᱟᱫᱮᱭᱟ 5ᱴᱟ 10 ᱥᱮᱫ᱾ ᱡᱟᱛᱟ ᱟᱠᱟᱫᱟ᱾ ᱱᱚᱜᱼᱚ ᱱᱚᱣᱟ ᱦᱩᱭᱩᱜ ᱠᱟᱱᱟ ᱡᱷᱟᱹᱞᱤ᱾ ᱱᱚᱣᱟ ᱡᱷᱟᱹᱞᱤ ᱨᱮ ᱦᱟᱹᱠᱩ ᱞᱮ ᱫᱚᱦᱚ ᱠᱚᱣᱟ᱾ ᱱᱚᱣᱟ ᱨᱮ ᱥᱟᱢᱵᱟᱣ ᱠᱟᱛᱮ ᱚᱱᱟ ᱫᱟᱜ ᱫᱷᱟᱨᱮ ᱨᱮ ᱫᱚᱦᱚᱭ ᱦᱩᱭᱩᱜᱼᱟ᱾ ᱱᱚᱣᱟ ᱫᱚ ᱵᱷᱳᱨ ᱥᱮᱛᱟᱜ ᱨᱮᱱᱟᱜ ᱥᱤᱱ, ᱟᱹᱰᱤ ᱢᱚᱡᱽ ᱫᱨᱤᱥᱥᱚ᱾ ᱞᱮᱯᱷᱴ ᱨᱟᱭᱤᱴ ᱥᱟᱭᱤᱰ ᱨᱮ ᱯᱨᱚᱛᱤᱡᱳᱜᱤ ᱢᱮᱱᱟᱜ ᱠᱚᱣᱟ᱾ ᱟᱨ ᱱᱚᱜᱼᱚᱭ ᱢᱤᱫ ᱜᱷᱟᱹᱲᱤᱡ ᱯᱚᱨ ᱜᱮ ᱟᱨᱚ ᱫᱟᱜ ᱮ ᱮᱦᱚᱵ ᱠᱮᱫᱟ, ᱟᱹᱰᱤ ᱡᱳᱨᱮ ᱫᱟᱜ ᱠᱮᱫᱟ᱾ ᱢᱤᱫ ᱜᱷᱟᱹᱲᱤᱡ ᱫᱟᱜ ᱠᱟᱛᱮ ᱮ ᱛᱷᱤᱨ ᱠᱮᱫᱟ᱾ ᱵᱟᱸᱫᱷ ᱜᱷᱟᱴ ᱨᱮᱜᱮ ᱤᱰᱞᱤ ᱱᱟᱥᱛᱟ ᱠᱚ ᱟᱹᱜᱩ ᱟᱠᱟᱫᱟ, ᱚᱱᱟ ᱤᱰᱞᱤ ᱞᱮ ᱱᱟᱥᱛᱟᱭᱮᱫᱟ᱾ ᱟᱹᱰᱤ ᱢᱚᱡᱽ ᱧᱮᱞᱚᱜ ᱠᱟᱱᱟ᱾ ᱦᱟᱹᱠᱩ ᱥᱟᱵ ᱯᱨᱚᱛᱤᱡᱳᱜᱤᱛᱟ, ᱡᱟᱦᱟᱸᱭ ᱠᱚᱫᱚ ᱵᱟᱯᱮ ᱵᱟᱲᱟᱭᱟ, ᱵᱟᱸᱫᱷ ᱨᱮᱱ ᱡᱟᱦᱟᱸᱭ ᱢᱟᱹᱞᱤᱠ ᱠᱚ ᱛᱟᱦᱮᱱᱟ, ᱩᱱᱠᱩ ᱢᱤᱫᱴᱟᱝ ᱰᱮᱴ ᱠᱚ ᱯᱷᱤᱠᱥᱟ ᱡᱮ ᱚᱱᱟ ᱰᱮᱴ ᱨᱮ ᱦᱟᱹᱠᱩ ᱥᱟᱵ ᱵᱚ ᱫᱚᱦᱚᱭᱟ ᱢᱮᱱᱛᱮ᱾ ᱚᱱᱟ ᱧᱩᱛᱩᱢ ᱢᱤᱫᱴᱟᱝ ᱦᱮᱱᱰᱵᱤᱞ ᱠᱚ ᱩᱰᱩᱠᱟ᱾ ᱚᱱᱟ ᱦᱮᱱᱰᱵᱤᱞ ᱧᱮᱞ ᱠᱟᱛᱮ ᱵᱤᱵᱷᱤᱱᱱᱚ ᱡᱟᱭᱜᱟ ᱨᱮᱱ ᱡᱟᱦᱟᱸᱭ ᱦᱟᱹᱠᱩ ᱥᱟᱵ ᱨᱩᱥᱤᱠᱟ ᱠᱚ ᱢᱮᱱᱟᱜ ᱠᱚᱣᱟ, ᱩᱱᱠᱩ ᱵᱟᱸᱫᱷ ᱨᱮᱱ ᱢᱟᱹᱞᱤᱠ ᱠᱚ ᱥᱟᱶ ᱠᱚ ᱡᱳᱜᱟᱡᱳᱜᱟ ᱟᱨ ᱚᱱᱟ ᱱᱤᱨᱫᱤᱥᱴᱚ ᱫᱤᱱ ᱦᱤᱞᱳᱜ ᱡᱚᱛᱚ ᱦᱚᱲ ᱦᱟᱹᱠᱩ ᱥᱟᱥᱟᱵ ᱠᱚ ᱦᱤᱡᱩᱜᱼᱟ᱾ ᱮᱵᱟᱨᱮ ᱯᱨᱚᱛᱤᱡᱳᱜᱤᱛᱟ ᱠᱟᱱᱟ, ᱯᱨᱚᱛᱤᱡᱳᱜᱤᱛᱟ ᱨᱮ ᱚᱝᱥᱚᱜᱨᱚᱦᱚᱱ ᱞᱟᱹᱜᱤᱫ ᱠᱤᱪᱷᱩ ᱯᱚᱭᱥᱟ ᱞᱟᱜᱟᱜᱼᱟ ᱟᱨ ᱚᱱᱟ ᱯᱚᱭᱥᱟ ᱫᱚᱠᱚ ᱴᱷᱤᱠ ᱠᱟᱜᱼᱟ ᱵᱟᱸᱫᱷ ᱨᱮᱱ ᱩᱱᱠᱩ ᱢᱟᱹᱞᱤᱠ ᱜᱮ᱾ ᱛᱚ ᱚᱱᱟ ᱯᱚᱭᱥᱟ ᱮᱢ ᱠᱟᱛᱮ ᱚᱱᱟ ᱱᱤᱨᱫᱤᱥᱴᱚ ᱫᱤᱱ ᱦᱤᱞᱳᱜ ᱦᱟᱹᱠᱩ ᱠᱚ ᱥᱟᱵ ᱠᱚᱣᱟ ᱡᱚᱛᱚ ᱦᱚᱲ ᱢᱤᱞᱮ᱾ ᱩᱱ ᱦᱤᱞᱳᱜ ᱫᱚ ᱡᱟᱦᱟᱸᱭ ᱡᱟᱦᱟᱸ ᱛᱤᱱᱟᱹᱜ ᱦᱟᱹᱠᱩᱭ ᱥᱟᱵ ᱫᱟᱲᱮᱭᱟᱠᱚ, ᱵᱟᱹᱲᱥᱤ ᱛᱮ ᱵᱟᱝᱠᱷᱟᱱ ᱫᱚ ᱡᱷᱤᱱ ᱛᱮ, ᱡᱷᱟᱹᱞᱤ ᱛᱮᱫᱚ ᱵᱟᱝ᱾ ᱯᱟᱛᱟ ᱞᱮᱠᱟ ᱠᱚ ᱵᱷᱤᱲ ᱟᱠᱟᱫᱟ ᱦᱟᱹᱠᱩ ᱥᱟᱵ ᱧᱮᱧᱮᱞ ᱞᱟᱹᱜᱤᱫ᱾ ᱟᱨ ᱱᱩᱜᱼᱩ ᱱᱩᱠᱩ ᱫᱚ ᱢᱚᱡᱽ ᱜᱮ ᱢᱟᱪᱟ ᱠᱚ ᱡᱩᱛ ᱟᱠᱟᱫᱟ᱾ ᱱᱚᱜᱼᱚ ᱱᱚᱛᱮ ᱵᱟᱭᱤᱠ ᱠᱚ ᱡᱟᱦᱟᱸ ᱠᱚ ᱛᱤᱸᱜᱩ ᱟᱠᱟᱱᱟ, ᱡᱚᱛᱚ ᱜᱮ ᱦᱟᱹᱠᱩ ᱥᱟᱥᱟᱵ ᱠᱚ ᱟᱨ ᱠᱤᱪᱷᱩ ᱧᱮᱧᱮᱞᱤᱭᱟᱹ ᱠᱚ ᱢᱮᱱᱟᱜ ᱠᱚᱣᱟ᱾ ᱯᱩᱨᱟᱹ ᱵᱟᱸᱫᱷ ᱨᱮ 32 ᱠᱷᱚᱱᱟᱜ 34ᱴᱤ ᱜᱷᱟᱴ ᱠᱚ ᱡᱩᱛ ᱠᱟᱫᱟ, ᱡᱟᱦᱟᱸ ᱜᱷᱟᱴ ᱠᱚᱨᱮ ᱫᱚ ᱮᱴᱟᱜ ᱠᱚ ᱯᱟᱨᱴᱤ ᱫᱩᱲᱩᱵ ᱢᱮᱱᱟᱜ ᱠᱚᱣᱟ, ᱥᱟᱶᱛᱮ ᱟᱞᱮ ᱦᱚᱸ᱾ ᱱᱚᱜᱼᱚ ᱱᱚᱰᱮ ᱟᱞᱮᱭᱟᱜ ᱡᱟᱭᱜᱟ᱾ ᱱᱚᱜᱼᱚ ᱱᱚᱰᱮ ᱦᱩᱭᱩᱜ ᱠᱟᱱᱟ ᱪᱟᱠᱫᱟ ᱯᱨᱟᱛᱷᱚᱢᱤᱠ ᱵᱤᱫᱽᱫᱟᱞᱚᱭ᱾ ᱱᱚᱣᱟ ᱥᱩᱨ ᱨᱮᱜᱮ ᱢᱤᱫᱴᱟᱝ ᱦᱚᱨᱤ ᱢᱚᱱᱫᱤᱨ ᱢᱮᱱᱟᱜ ᱟᱠᱟᱫᱟ, ᱡᱟᱦᱟᱸ ᱫᱚ ᱦᱚᱸᱜᱼᱚᱭ ᱚᱸᱰᱮ ᱦᱚᱨᱤ ᱢᱚᱱᱫᱤᱨ, ᱚᱸᱰᱮ ᱪᱟᱠᱫᱟ ᱯᱨᱟᱛᱷᱚᱢᱤᱠ ᱵᱤᱫᱽᱫᱟᱞᱚᱭ᱾ ᱱᱚᱜᱼᱚᱭ ᱱᱚᱣᱟ ᱫᱚ ᱟᱹᱭᱩᱵ ᱵᱮᱞᱟ ᱨᱮᱱᱟᱜ ᱥᱤᱱ, ᱧᱮᱞ ᱧᱮᱞ ᱛᱮ ᱥᱟᱵ ᱥᱟᱵ ᱛᱮ ᱟᱹᱭᱩᱵ ᱮᱱᱟ᱾ 3 ᱠᱤᱞᱳ ᱯᱞᱟᱥ হওয়ার কথা। না, না, 3 কিলো হবে না, 3 কিলো তো রেডি। 2.5 হবে প্রায়, 2.5। এই তো, এই তো। এই প্লাস্টিক। কত হয়েছে? 3 কিলো। কিলোটা কম নাই রে বাবা, এখানে আছে 3 কিলো। তাহলে ᱵᱤᱨᱟᱴ, ᱵᱤᱨᱟᱴ᱾ ᱜᱷᱟᱴ ᱠᱚ ᱮᱠᱫᱚᱢ ᱠᱚ ᱯᱷᱟᱸᱠᱟ ᱠᱮᱫᱟ᱾ ᱱᱤᱛᱚᱜ ᱴᱟᱭᱤᱢ ᱦᱩᱭᱩᱜ ᱠᱟᱱᱟ 6:30᱾ ᱡᱟᱦᱟᱸ ᱛᱤᱱᱟᱹᱜ ᱯᱨᱚᱛᱤᱡᱳᱜᱤ ᱠᱚ ᱛᱟᱦᱮᱸ ᱠᱟᱱᱟ, ᱡᱚᱛᱚ ᱠᱚ ᱫᱟᱹᱲ ᱪᱟᱵᱟ ᱠᱮᱫᱟ᱾ ᱟᱞᱮᱭᱟᱜ ᱦᱩᱭᱱᱟ, ᱟᱞᱮ ᱫᱚᱞᱮ ᱫᱟᱹᱲᱟ ᱮᱵᱟᱨᱮ᱾